ᱡᱟᱦᱟᱸᱭ ᱪᱮᱬᱮᱣᱟᱜ ᱴᱷᱚᱱᱴᱟ ᱨᱟᱹᱯᱩᱫ ᱞᱮᱱ ᱛᱟᱭ ᱠᱷᱟᱱ, ᱩᱱᱤ ᱢᱟ ᱨᱮᱸᱜᱮᱡ ᱛᱮᱜᱮ ᱜᱚᱡ ᱩᱛᱟᱹᱨᱚᱜᱼᱟ, ᱪᱮᱫᱟᱜ ᱥᱮ ᱵᱤᱱ ᱴᱷᱚᱱᱴᱟ ᱛᱮ ᱩᱱᱠᱩ ᱵᱟᱝ ᱠᱚ ᱡᱚᱢ ᱫᱟᱲᱮᱭᱟᱜᱼᱟ᱾ ᱢᱮᱱᱠᱷᱟᱱ ᱤᱜᱚᱞ ᱢᱤᱫᱴᱟᱝ ᱱᱚᱝᱠᱟᱱ ᱪᱮᱬᱮ ᱠᱟᱱᱟ ᱠᱚ, ᱡᱟᱦᱟᱸᱭ ᱫᱚ ᱴᱷᱚᱱᱴᱟ ᱟᱠᱚᱣᱟᱜ ᱟᱠᱚ ᱛᱮᱜᱮ ᱠᱚ ᱨᱟᱹᱯᱩᱫᱟ᱾ ᱢᱮᱱᱠᱷᱟᱱ ᱵᱟᱲᱟᱭ ᱠᱟᱛᱷᱟ ᱢᱟ ᱱᱚᱣᱟ ᱠᱟᱱᱟ ᱡᱮ ᱟᱠᱚᱣᱟᱜ ᱴᱷᱚᱱᱴᱟ ᱟᱠᱚ ᱪᱮᱫᱟᱜ ᱠᱚ ᱨᱟᱹᱯᱩᱫᱟ? ᱫᱮᱞᱟ ᱮᱱᱠᱷᱟᱱ ᱵᱚᱱ ᱵᱟᱲᱟᱭ ᱞᱮᱜᱮ᱾ ᱛᱚ ᱜᱟᱛᱮ ᱠᱚ, ᱤᱜᱚᱞ 342 ᱠᱤᱞᱳᱢᱤᱴᱟᱨ ᱥᱯᱤᱰ ᱛᱮᱠᱚ ᱩᱰᱟᱹᱣ ᱫᱟᱲᱮᱭᱟᱜᱼᱟ ᱟᱨ ᱩᱱᱠᱩ ᱟᱠᱚᱣᱟᱜ ᱡᱟᱸᱜᱟ ᱛᱮᱜᱮ ᱢᱟᱨᱟᱝ ᱢᱟᱨᱟᱝ ᱡᱤᱭᱟᱹᱞᱤ ᱠᱚᱠᱚ ᱜᱷᱟᱭᱮᱞ ᱠᱚᱣᱟ᱾ ᱢᱮᱱᱠᱷᱟᱱ ᱟᱠᱚᱣᱟᱜ ᱡᱚᱠᱷᱚᱱ 30-40 ᱩᱢᱮᱨ ᱦᱩᱭᱩᱜ ᱛᱟᱠᱚᱣᱟ, ᱛᱚᱠᱷᱚᱱ ᱟᱠᱚᱣᱟᱜ ᱤᱞ ᱦᱟᱲᱟᱢ ᱠᱚᱜᱼᱟ, ᱟᱠᱚᱣᱟᱜ ᱴᱷᱚᱱᱴᱟ ᱠᱚ ᱠᱷᱟᱴᱚ ᱠᱚᱜᱼᱟ᱾ ᱢᱮᱱᱠᱷᱟᱱ ᱛᱚᱠᱷᱚᱱ ᱟᱠᱚ ᱵᱟᱝ ᱫᱚᱠᱚ ᱡᱚᱢ ᱫᱟᱲᱮᱭᱟᱜᱼᱟ, ᱵᱟᱝ ᱫᱚ ᱩᱰᱟᱹᱣ᱾ ᱟᱨ ᱚᱱᱟ ᱠᱷᱟᱹᱛᱤᱨ ᱟᱠᱚᱣᱟᱜ ᱴᱷᱚᱱᱴᱟ ᱟᱠᱚ ᱛᱮᱜᱮ ᱠᱚ ᱨᱟᱹᱯᱩᱫᱟ᱾ ᱟᱨ 3-4 ᱢᱟᱥ ᱵᱷᱤᱛᱤᱨ ᱨᱮᱜᱮ ᱱᱟᱣᱟᱱᱟᱜ ᱴᱷᱚᱱᱴᱟ ᱡᱟᱱᱟᱢ ᱟᱠᱚᱣᱟ᱾ ᱟᱨ ᱚᱱᱟ ᱱᱟᱣᱟᱱᱟᱜ ᱴᱷᱚᱱᱴᱟ ᱛᱮ ᱢᱟᱨᱮ ᱤᱞ ᱠᱚᱠᱚ ᱪᱷᱟᱰᱟᱣᱟ᱾ ᱟᱨ 6-7 ᱢᱟᱥ ᱵᱷᱤᱛᱤᱨ ᱨᱮᱜᱮ ᱱᱟᱣᱟᱱᱟᱜ ᱤᱞ ᱦᱚᱸ ᱡᱟᱱᱟᱢ ᱟᱠᱚᱣᱟ᱾ ᱟᱨ ᱥᱮᱨᱢᱟ ᱨᱮ ᱨᱟᱡᱽ ᱞᱟᱹᱜᱤᱫ ᱠᱚ ᱩᱰᱟᱹᱣᱟ᱾